ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱟᱹᱫᱤᱵᱟᱹᱥᱤ ᱵᱤᱨᱳᱫᱷᱤ ᱡᱮᱮᱢᱮᱢ ᱥᱤᱮᱢ ᱦᱮᱢᱚᱱᱛ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱟᱱᱛᱟᱲᱤ ᱵᱷᱟᱥᱟ ᱵᱤᱡᱮᱛᱟ ᱯᱩᱨᱵᱚ ᱥᱟᱝᱥᱚᱫ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱟᱱᱛᱟᱲᱤ ᱵᱷᱟᱥᱟ ᱵᱤᱡᱚᱭ ᱯᱩᱨᱵᱚ ᱥᱟᱝᱥᱚᱫ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱢᱟᱥᱮ ᱜᱚᱢᱠᱮ, ᱱᱚᱰᱮ ᱪᱮᱫ ᱠᱷᱟᱹᱛᱤᱨ ᱱᱟᱦᱟᱜ ᱛᱮᱦᱮᱧ ᱱᱚᱣᱟ ᱯᱩᱛᱲᱟᱹ ᱯᱮ ᱨᱟᱯᱟᱜ ᱠᱮᱜᱼᱟ? ᱟᱫᱚ ᱚᱱᱟ ᱵᱟᱠᱷᱨᱟ ᱜᱮ ᱠᱟᱹᱴᱤᱡ ᱞᱟᱹᱭ ᱵᱤᱱ ᱥᱮ᱾ ᱞᱟᱦᱟᱛᱮ ᱡᱚᱦᱟᱨ᱾ ᱤᱧ ᱯᱤᱛᱷᱚ ᱢᱟᱹᱡᱷᱤ, ᱟᱹᱫᱤᱵᱟᱹᱥᱤ ᱥᱮᱸᱜᱮᱞ ᱚᱵᱷᱤᱡᱟᱱ ᱠᱚᱨᱚᱧᱡᱤᱭᱟᱹ ᱥᱟᱵ ᱰᱤᱵᱷᱤᱡᱚᱱᱟᱞ ᱠᱚᱢᱤᱴᱤ ᱨᱤᱱᱤᱡ ᱯᱨᱮᱥᱤᱰᱮᱱᱴ᱾ ᱟᱫᱚ ᱛᱮᱦᱮᱧ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱛᱤᱠᱤᱱᱟᱜ ᱱᱤᱨᱫᱮᱥ ᱞᱮᱠᱟᱛᱮ ᱵᱷᱟᱨᱚᱛ ᱨᱮᱭᱟᱜ ᱢᱚᱬᱮ ᱜᱚᱴᱟᱝ ᱨᱟᱡᱽ ᱥᱟᱶ, ᱢᱟᱱᱮ ᱵᱷᱟᱨᱚᱛ ᱨᱮᱭᱟᱜ ᱢᱚᱬᱮ ᱜᱚᱴᱟᱝ ᱨᱟᱡᱽ ᱢᱮᱱᱫᱚ ᱟᱥᱟᱢ, ᱵᱤᱦᱟᱨ, ᱵᱮᱝᱜᱚᱞ, ᱡᱷᱟᱲᱠᱷᱚᱸᱰ, ᱳᱰᱤᱥᱟ ᱨᱮ ᱯᱩᱛᱲᱟᱹ ᱡᱮᱨᱮᱫ ᱦᱩᱭᱩᱜ ᱠᱟᱱᱟ ᱦᱮᱢᱚᱱᱛᱚ ᱥᱚᱨᱮᱱᱟᱜ, ᱡᱟᱦᱟᱸᱭ ᱡᱮᱮᱢᱮᱢ ᱦᱮᱢᱚᱱᱛᱚ ᱥᱚᱨᱮᱱᱟᱜ᱾ ᱟᱫᱚ ᱱᱩᱭ ᱡᱮᱮᱢᱮᱢ ᱦᱮᱢᱚᱱᱛᱚ ᱥᱚᱨᱮᱱᱟᱜ ᱯᱩᱛᱲᱟᱹ ᱡᱮᱨᱮᱫ ᱨᱮᱭᱟᱜ ᱠᱟᱨᱚᱱ ᱫᱚ ᱱᱚᱣᱟ ᱜᱮ ᱠᱟᱱᱟ ᱡᱮ ᱩᱱᱤ ᱫᱚ ᱟᱹᱫᱤᱵᱟᱹᱥᱤ ᱦᱚᱲ ᱠᱟᱱᱟᱭ, ᱢᱮᱱᱠᱷᱟᱱ ᱡᱷᱟᱲᱠᱷᱚᱸᱰ ᱫᱚᱵᱚ ᱵᱟᱰᱟᱭ ᱜᱮᱭᱟ ᱟᱹᱫᱤᱵᱟᱹᱥᱤ ᱠᱚᱣᱟᱜ ᱜᱟᱲ ᱠᱟᱱᱟ᱾ ᱢᱮᱱᱠᱷᱟᱱ ᱚᱱᱟ ᱡᱟᱭᱜᱟ ᱨᱮ ᱱᱚᱜᱼᱚᱭ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱛᱤᱠᱤᱱᱟᱜ, ᱢᱟᱱᱮ, ᱮᱢᱯᱤ ᱠᱤᱱ ᱛᱟᱦᱮᱸ ᱵᱮᱲᱟ ᱨᱮ ᱩᱱᱠᱤᱱᱟᱜ ᱫᱟᱨᱟᱭ ᱛᱮ ᱟᱵᱚ ᱥᱟᱱᱛᱟᱲᱤ ᱵᱷᱟᱥᱟ 8 ᱥᱤᱰᱩᱞ ᱵᱟᱝᱢᱟ ᱚᱥᱴᱚᱢ ᱚᱱᱩᱥᱩᱪᱤ 22 ᱰᱤᱥᱮᱢᱵᱚᱨ 2003 ᱨᱮ ᱦᱩᱭᱮᱱᱟ᱾ ᱢᱮᱱᱠᱷᱟᱱ ᱵᱷᱟᱨᱚᱛ ᱨᱮᱭᱟᱜ ᱡᱚᱛᱚ ᱠᱷᱚᱱ ᱥᱮᱬᱟ ᱵᱷᱟᱥᱟ ᱡᱟᱦᱟᱸ ᱫᱚ ᱥᱟᱱᱛᱟᱲᱤ ᱵᱷᱟᱥᱟ, ᱚᱱᱟ ᱱᱤᱛ ᱫᱷᱟᱹᱵᱤᱡ ᱛᱮ ᱟᱡ ᱡᱷᱟᱲᱠᱷᱚᱸᱰ ᱨᱮ ᱯᱨᱚᱛᱷᱚᱢ ᱨᱟᱡᱽ ᱵᱷᱟᱥᱟ ᱵᱟᱭ ᱵᱮᱱᱟᱣᱮᱜᱼᱟ᱾ ᱚᱱᱟ ᱥᱟᱶ ᱟᱨ ᱡᱮ ᱱᱚᱣᱟ ᱨᱮᱭᱟᱜ ᱤᱫᱤ ᱠᱟᱛᱮ ᱯᱟᱹᱨᱥᱤ ᱡᱤᱛᱠᱟᱹᱨ ᱫᱤᱥᱚᱢ ᱜᱚᱢᱠᱮ ᱥᱟᱞᱠᱷᱟᱱ ᱢᱩᱨᱢᱩ ᱡᱮ ᱪᱤᱴᱷᱤ ᱚᱞ ᱞᱟᱜᱼᱟᱭ ᱜᱨᱤᱦᱚ ᱢᱚᱱᱛᱨᱟᱞᱚᱭ ᱴᱷᱮᱱ, ᱢᱮᱱᱠᱷᱟᱱ ᱚᱸᱰᱮ ᱠᱷᱚᱱ ᱮᱱᱳᱥᱤ ᱦᱮᱡ ᱮᱱᱟ ᱡᱮ ᱱᱚᱣᱟ ᱫᱚ ᱦᱮᱢᱚᱱᱛᱚ ᱥᱚᱨᱠᱟᱨ ᱜᱮ ᱤᱪᱪᱷᱟᱹᱭᱟ ᱠᱷᱟᱱᱮ ᱟᱡᱟᱜ ᱡᱷᱟᱲᱠᱷᱚᱸᱰ ᱨᱮ ᱥᱟᱱᱛᱟᱲᱤ ᱨᱟᱡᱽ ᱯᱟᱹᱨᱥᱤ ᱵᱮᱱᱟᱣ ᱫᱟᱲᱮᱭᱟᱜᱼᱟ᱾ ᱢᱮᱱᱠᱷᱟᱱ ᱱᱩᱭ ᱦᱮᱢᱚᱱᱛᱚ ᱥᱚᱨᱠᱟᱨ ᱫᱚ ᱟᱹᱫᱤᱵᱟᱹᱥᱤ ᱠᱚᱣᱟᱜ ᱵᱷᱳᱴ ᱛᱮ ᱫᱟᱲᱮ ᱠᱟᱛᱮ, ᱢᱮᱱᱠᱷᱟᱱ ᱟᱹᱫᱤᱵᱟᱹᱥᱤ ᱠᱚᱣᱟᱜ ᱫᱚ ᱪᱮᱫ ᱦᱚᱸ ᱵᱟᱭ ᱠᱟᱹᱢᱤ ᱠᱟᱱᱟ᱾ ᱡᱟᱦᱟᱸ ᱪᱮ ᱟᱵᱚ ᱵᱚ ᱢᱮᱱᱮᱜᱼᱟ ᱡᱷᱟᱲᱠᱷᱚᱸᱰ ᱨᱮ ᱯᱨᱚᱛᱷᱚᱢ ᱨᱟᱡᱽ ᱵᱷᱟᱥᱟ ᱦᱩᱭᱩᱜ ᱢᱟ, ᱱᱚᱣᱟ ᱢᱟᱢᱞᱟ ᱨᱮᱫᱚ ᱵᱟᱹᱱᱩᱜ ᱮᱭᱟ᱾ ᱟᱫᱚ ᱚᱱᱟ ᱦᱤᱥᱟᱹᱵ ᱛᱮ ᱟᱞᱮ ᱠᱚᱨᱚᱧᱡᱤᱭᱟᱹ ᱵᱞᱚᱠ ᱨᱮᱭᱟᱜ ᱵᱚᱲᱜᱟᱸ ᱜᱨᱟᱢ ᱯᱚᱧᱪᱟᱭᱚᱛ ᱚᱱᱚᱱᱛᱚ ᱥᱟᱹᱭ ᱜᱨᱟᱢ ᱨᱮ ᱛᱮᱦᱮᱧ ᱟᱞᱮ ᱯᱩᱛᱲᱟᱹ ᱞᱮ ᱡᱮᱨᱮᱫ ᱠᱮᱫᱮᱭᱟ᱾ ᱟᱨ ᱱᱚᱣᱟ ᱡᱮᱨᱮᱫ ᱢᱟᱫᱽᱫᱷᱚᱢ ᱛᱮᱜᱮ ᱟᱡ ᱥᱩᱪᱟᱹᱣ ᱞᱮ ᱮᱢᱟᱭ ᱠᱟᱱᱟ ᱡᱮ ᱟᱹᱰᱤ ᱛᱚᱨᱚᱱ ᱡᱷᱟᱲᱠᱷᱚᱸᱰ ᱨᱮ ᱥᱟᱱᱛᱟᱲᱤ ᱨᱟᱡᱽ ᱵᱷᱟᱥᱟ ᱵᱮᱱᱟᱣ ᱢᱟᱭ, ᱱᱚᱣᱟ ᱜᱮ ᱟᱞᱮ ᱯᱟᱦᱴᱟ ᱠᱷᱚᱱᱟᱜ ᱢᱮᱱᱮᱫᱼᱟ ᱞᱮ᱾ ᱟᱨ ᱟᱹᱫᱤᱵᱟᱹᱥᱤ ᱵᱷᱟᱥᱟ ᱡᱟᱦᱟᱸ ᱢᱮᱱᱟᱜᱼᱟ, ᱚᱱᱟ ᱦᱚᱸ ᱟᱡ ᱞᱟᱹᱜᱩ ᱦᱚᱪᱚᱭ ᱢᱟᱭ᱾ ᱟᱨ ᱡᱩᱫᱤ ᱦᱮᱢᱚᱱᱛᱚ ᱥᱚᱨᱠᱟᱨ ᱟᱹᱫᱤᱵᱟᱹᱥᱤ ᱦᱚᱲ ᱠᱟᱛᱮ ᱡᱩᱫᱤ ᱟᱹᱫᱤᱵᱟᱹᱥᱤ ᱠᱚᱣᱟᱜ ᱵᱟᱭ ᱠᱟᱹᱢᱤᱭᱟ ᱟᱨ ᱡᱷᱟᱲᱠᱷᱚᱸᱰ ᱨᱮ ᱯᱨᱚᱛᱷᱚᱢ ᱨᱟᱡᱽ ᱵᱷᱟᱥᱟ ᱵᱟᱭ ᱵᱮᱱᱟᱣ ᱦᱚᱪᱚᱭᱟ, ᱤᱱᱟᱹ ᱠᱷᱟᱱ ᱫᱚ ᱱᱚᱝᱠᱟ ᱜᱮ ᱵᱷᱟᱨᱚᱛ ᱨᱮᱭᱟᱜ ᱢᱚᱬᱮ ᱜᱚᱴᱟᱝ ᱨᱟᱡᱽ ᱨᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮᱭᱟᱜ ᱟᱦ്ᱣᱟᱱ ᱞᱮᱠᱟᱛᱮ ᱱᱚᱝᱠᱟ ᱜᱮ ᱞᱟᱜᱟᱛᱟᱨ ᱡᱮᱨᱮᱫ ᱦᱩᱭᱩᱜᱼᱟ᱾ ᱟᱫᱚ ᱛᱮᱦᱮᱧ ᱱᱚᱜᱼᱚᱭ ᱱᱚᱣᱟ ᱚᱱᱛᱚᱥᱟᱹᱭ ᱜᱨᱟᱢ ᱨᱮ ᱡᱮᱨᱮᱫ ᱦᱩᱭᱮᱱᱟ᱾ ᱟᱫᱚ ᱱᱚᱣᱟ ᱜᱮ ᱤᱧ ᱯᱟᱦᱴᱟ ᱠᱷᱚᱱᱟᱜ ᱡᱚᱦᱟᱨ᱾ ᱦᱮᱢᱚᱱᱛᱚ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱟᱹᱫᱤᱵᱟᱹᱥᱤ ᱵᱤᱨᱳᱫᱷᱤ JMM CM ᱦᱮᱢᱚᱱᱛᱚ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱟᱱᱛᱟᱲᱤ ᱵᱷᱟᱥᱟ ᱵᱤᱡᱮᱛᱟ ᱯᱩᱨᱵᱚ ᱥᱟᱝᱥᱚᱫ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱟᱱᱛᱟᱲᱤ ᱵᱷᱟᱥᱟ ᱵᱤᱡᱚᱭ ᱯᱩᱨᱵᱚ ᱥᱟᱝᱥᱚᱫ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ JMM CM ᱦᱮᱢᱚᱱᱛᱚ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ JMM CM ᱦᱮᱢᱚᱱᱛᱚ ᱥᱚᱨᱮᱱ ᱢᱩᱨᱫᱟᱵᱟᱫ᱾ JMM CM ᱦᱮᱢᱚᱱᱛᱚ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ JMM CM ᱦᱮᱢᱚᱱᱛᱚ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱵᱷᱟᱥᱟ ᱵᱤᱨᱳᱫᱷᱤ JMM ᱦᱮᱢᱚᱱᱛᱚ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱟᱹᱫᱤᱵᱟᱹᱥᱤ ᱵᱷᱟᱥᱟ CM JMM ᱦᱮᱢᱚᱱᱛᱚ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱟᱹᱫᱤᱵᱟᱹᱥᱤ ᱵᱷᱟᱥᱟ ᱵᱤᱨᱳᱫᱷᱤ JMM CM ᱦᱮᱢᱚᱱᱛᱚ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱟᱹᱫᱤᱵᱟᱹᱥᱤ ᱵᱷᱟᱥᱟ ᱵᱤᱨᱳᱫᱷᱤ JMM CM ᱦᱮᱢᱚᱱᱛᱚ ᱥᱚᱨᱮᱱ ᱢᱩᱨᱫᱟᱵᱟᱫ᱾